ᱡᱚᱦᱟᱨ ᱜᱮ ᱥᱟᱱᱟᱢ ᱠᱚ ᱤᱧ ᱥᱮᱫ ᱠᱷᱚᱱ᱾ ᱯᱷᱟᱹᱜᱩᱱ ᱵᱚᱸᱜᱟ ᱨᱮᱭᱟᱜ ᱢᱩᱞᱩᱜ ᱢᱚᱬᱮ ᱢᱟᱦᱟ, ᱥᱟᱹᱜᱩᱱ ᱵᱟᱦᱟ ᱵᱚᱸᱜᱟ᱾ ᱡᱚᱛᱚ ᱥᱟᱱᱛᱟᱲ ᱟᱹᱛᱩ ᱨᱮ ᱵᱟᱦᱟ ᱵᱚ ᱵᱚᱸᱜᱟᱜ ᱜᱮᱭᱟ ᱟᱨ ᱵᱚ ᱢᱟᱱᱟᱣ ᱜᱮᱭᱟ, ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱢᱟᱜᱽ ᱠᱷᱚᱱ ᱮᱛᱚᱦᱚᱵ ᱠᱟᱛᱮ ᱵᱟᱦᱟ ᱵᱚᱸᱜᱟ ᱫᱷᱟᱹᱵᱤᱡ ᱡᱟᱣ ᱫᱚ ᱟᱹᱛᱩ ᱟᱹᱛᱩ ᱨᱮ ᱵᱟᱦᱟ ᱮᱱᱮᱡ ᱟᱨ ᱰᱟᱦᱟᱨ ᱮᱱᱮᱡ ᱟᱨ ᱰᱟᱦᱟᱨ ᱥᱮᱨᱮᱧ ᱠᱚᱵᱚ ᱥᱮᱨᱮᱧ ᱛᱟᱦᱮᱱ, ᱢᱮᱱᱠᱷᱟᱱ ᱱᱤᱛᱚᱜ ᱧᱮᱞᱚᱜᱚᱜ ᱠᱟᱱᱟ ᱡᱟᱦᱟᱸ ᱫᱚ ᱱᱚᱣᱟ ᱰᱟᱦᱟᱨ ᱮᱱᱮᱡ ᱟᱨ ᱰᱟᱦᱟᱨ ᱥᱮᱨᱮᱧ ᱠᱚ ᱢᱟᱞᱚᱴᱚᱜ ᱠᱟᱱᱟ᱾ ᱛᱚ ᱠᱤᱪᱷᱤ ᱜᱟᱱ ᱟᱵᱚᱣᱟᱜ ᱢᱚᱱᱮ ᱨᱮ ᱟᱵᱚᱣᱟᱜ ᱩᱭᱦᱟᱹᱨ ᱦᱤᱡᱩᱜ ᱠᱟᱱᱟ, ᱟᱨ ᱚᱱᱟ ᱜᱮ ᱱᱟᱦᱟᱜ ᱵᱟᱨ ᱠᱷᱚᱛ ᱥᱮᱨᱮᱧ ᱟᱸᱡᱚᱢ ᱟᱯᱮ ᱠᱟᱹᱱᱟᱹᱧ᱾ ᱟᱨ ᱡᱩᱫᱤ ᱱᱟᱦᱟᱜ ᱱᱟᱯᱟᱭ ᱫᱷᱟᱨᱟ ᱯᱮ ᱵᱩᱡᱷᱟᱹᱣᱟ, ᱮᱱᱠᱷᱟᱱ ᱫᱚ ᱠᱚᱢᱮᱱᱴ ᱥᱮᱠᱥᱚᱱ ᱨᱮ ᱚᱞ ᱠᱟᱜ ᱯᱮ ᱛᱟᱵᱚᱱ ᱟᱨ ᱞᱟᱹᱭ ᱠᱟᱜ ᱯᱮ᱾ ᱟᱨ ᱢᱟ ᱛᱚᱵᱮ ᱥᱮᱨᱮᱧ ᱠᱤᱪᱷᱤᱧ ᱟᱸᱡᱚᱢ ᱧᱚᱜ ᱟᱯᱮ ᱠᱟᱱᱟ ᱚᱱᱟᱜᱮ᱾ ᱟᱨ ᱴᱷᱤᱠ ᱜᱮ, ᱫᱮᱞᱟ ᱵᱚ ᱮᱦᱚᱵ ᱞᱮᱜᱮ᱾ ᱢᱟᱜᱽ ᱢᱟᱠᱚ ᱵᱚᱸᱜᱟ ᱠᱮᱫ, ᱵᱚᱸᱜᱟ ᱠᱮᱫ ᱫᱟᱫᱟᱭᱟ, ᱵᱟᱦᱟ ᱢᱟᱠᱚ ᱱᱮᱰᱟ ᱠᱮᱫ, ᱱᱮᱰᱟ ᱠᱮᱫ ᱫᱟᱫᱟᱭᱟ᱾ ᱢᱟᱜᱽ ᱢᱟᱠᱚ ᱵᱚᱸᱜᱟ ᱠᱮᱫ, ᱵᱚᱸᱜᱟ ᱠᱮᱫ ᱫᱟᱫᱟᱭᱟ, ᱵᱟᱦᱟ ᱢᱟᱠᱚ ᱱᱮᱰᱟ ᱠᱮᱫ, ᱱᱮᱰᱟ ᱠᱮᱫ ᱫᱟᱫᱟᱭᱟ᱾ ᱡᱟᱦᱮᱨ ᱜᱚᱴᱟ ᱛᱚᱣᱟ ᱠᱚ ᱛᱤᱨᱯᱤ ᱟᱹᱪᱩᱨ ᱠᱮᱫ᱾ ᱡᱟᱦᱮᱨ ᱜᱚᱴᱟ ᱛᱚᱣᱟ ᱠᱚ ᱛᱤᱨᱯᱤ ᱟᱹᱪᱩᱨ ᱠᱮᱫ᱾ ᱟᱨ ᱢᱤᱫᱴᱤᱡ ᱥᱮᱨᱮᱧ ᱛᱟᱵᱚᱱ, ᱚᱱᱟ ᱦᱩᱰᱤᱧ ᱥᱟᱺᱦᱤᱡ ᱠᱷᱟᱴᱚ ᱢᱟᱪᱷᱟ ᱛᱤᱧ ᱟᱸᱡᱚᱢ ᱟᱯᱮ ᱠᱟᱱᱟ᱾ ᱰᱟᱦᱟᱨ ᱫᱷᱩᱲᱤ ᱨᱮ ᱵᱚᱸᱜᱟ ᱢᱟᱹᱭ ᱯᱟᱸᱡᱟ, ᱰᱟᱦᱟᱨ ᱫᱷᱩᱲᱤ ᱨᱮ ᱵᱚᱸᱜᱟ ᱢᱟᱹᱭ ᱯᱟᱸᱡᱟ, ᱵᱚᱸᱜᱟ ᱢᱟᱹᱭ ᱯᱟᱸᱡᱟ ᱪᱮᱛᱟᱱ ᱨᱮ ᱡᱷᱟᱹᱞᱟᱹᱭ ᱢᱟᱨᱟ᱾ ᱵᱚᱸᱜᱟ ᱢᱟᱹᱭ ᱯᱟᱸᱡᱟ ᱪᱮᱛᱟᱱ ᱨᱮ ᱡᱷᱟᱹᱞᱟᱹᱭ ᱢᱟᱨᱟ᱾ ᱢᱟ ᱛᱚᱵᱮ ᱱᱚᱜᱼᱚᱭ ᱱᱚᱝᱠᱟ ᱦᱩᱰᱤᱧ ᱥᱟᱺᱦᱤᱡ ᱠᱷᱟᱴᱚ ᱢᱟᱪᱷᱟ ᱛᱤᱧ ᱟᱸᱡᱚᱢᱟᱫ ᱯᱮᱭᱟ᱾ ᱡᱩᱫᱤ ᱟᱯᱮ ᱴᱷᱮᱱ ᱦᱚᱸ ᱱᱚᱝᱠᱟ ᱜᱮ ᱢᱟᱨᱮ ᱢᱟᱨᱮ ᱥᱮᱨᱮᱧ, ᱡᱟᱦᱟᱸ ᱫᱚ ᱰᱟᱦᱟᱨ ᱥᱮᱨᱮᱧ ᱠᱚ ᱩᱭᱦᱟᱹᱨ ᱢᱮᱱᱟᱜᱼᱟ, ᱮᱱᱠᱷᱟᱱ ᱫᱚ ᱤᱧᱟᱹᱜ ᱠᱚᱢᱮᱱᱴ ᱥᱮᱠᱥᱚᱱ ᱨᱮ ᱱᱟᱥᱮ ᱱᱟᱥᱮ ᱥᱟᱺᱦᱤᱡ ᱠᱚᱢᱮᱱᱴ ᱠᱟᱛᱮ ᱵᱟᱰᱟᱭ ᱦᱚᱪᱚ ᱠᱟᱹᱧ ᱯᱮ, ᱚᱞ ᱠᱟᱜ ᱯᱮ, ᱛᱟᱠᱤ ᱟᱨᱦᱚᱸ ᱟᱵᱚᱨᱮᱱ ᱡᱟᱦᱟᱸ ᱛᱤᱱᱟᱹᱜ ᱜᱮ ᱵᱷᱤᱭᱩᱣᱟᱨ ᱧᱮᱧᱮᱞ ᱠᱚ ᱢᱮᱱᱟᱜ ᱠᱚᱣᱟ, ᱩᱱᱠᱩ ᱠᱚ ᱧᱮᱞ ᱢᱟ ᱟᱨ ᱵᱟᱰᱟᱭ ᱢᱟᱠᱚ ᱟᱨ ᱟᱞᱚ ᱟᱫᱚᱜ ᱢᱟ᱾ ᱛᱚ ᱢᱟ ᱛᱚᱵᱮ ᱠᱷᱟᱱ ᱱᱤᱱᱟᱹᱜ ᱢᱮᱱ ᱠᱟᱛᱮ ᱜᱮ ᱟᱯᱮ ᱴᱷᱮᱱ ᱥᱟᱹᱜᱩᱱ ᱡᱚᱦᱟᱨ, ᱥᱟᱹᱜᱩᱱ ᱵᱟᱦᱟ ᱵᱚᱸᱜᱟ, ᱢᱩᱪᱟᱹᱫ ᱨᱮ ᱥᱟᱹᱜᱩᱱ ᱡᱚᱦᱟᱨ᱾